ᱡᱟᱦᱟᱸ ᱯᱟᱛᱚᱥᱟᱭᱟᱨ ᱛᱷᱟᱱᱟ ᱨᱮ ᱱᱚᱰᱮ ᱰᱮᱯᱩᱴᱮᱥᱚᱱ ᱛᱟᱦᱮᱸ ᱠᱟᱱᱟ, ᱚᱱᱟ ᱰᱮᱯᱩᱴᱮᱥᱚᱱ ᱨᱮ ᱛᱮᱦᱮᱧ ᱯᱟᱛᱚᱥᱟᱭᱟᱨ ᱛᱷᱟᱱᱟ ᱮᱞᱟᱠᱟ ᱠᱷᱚᱱ, ᱚᱱᱟ ᱥᱟᱶᱨᱮ ᱛᱮᱦᱮᱧ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱯᱟᱹᱴᱷᱩᱣᱟᱹ ᱜᱟᱶᱛᱟ ᱟᱨ ᱡᱩᱣᱟᱹᱱ ᱢᱚᱦᱚᱞᱟᱜ ᱩᱫᱽᱫᱳᱜᱽ ᱛᱮ ᱛᱮᱦᱮᱧ ᱯᱟᱛᱚᱥᱟᱭᱟᱨ ᱛᱷᱟᱱᱟ ᱨᱮ ᱰᱮᱯᱩᱴᱮᱥᱚᱱ ᱮᱢ ᱦᱩᱭᱱᱟ᱾ ᱛᱚ ᱱᱚᱣᱟ ᱛᱷᱟᱱᱟ ᱰᱮᱯᱩᱴᱮᱥᱚᱱ ᱠᱟᱨᱚᱱ ᱫᱚ ᱦᱩᱭᱩᱜ ᱠᱟᱱᱟ, ᱱᱚᱣᱟ ᱮᱞᱟᱠᱟ ᱨᱮ ᱠᱚᱞᱟᱭᱰᱟᱸᱜᱟ ᱟᱛᱳ ᱨᱮ ᱢᱤᱫᱴᱮᱡ ᱛᱤᱨᱞᱟᱹ ᱠᱩᱲᱤ ᱜᱤᱫᱽᱨᱟᱹ, ᱡᱩᱣᱟᱹᱱ ᱠᱩᱲᱤ ᱜᱤᱫᱽᱨᱟᱹ, ᱡᱟᱦᱟᱸ ᱫᱚ ᱫᱟᱫᱚᱥ ᱥᱨᱮᱱᱤ ᱥᱮ 12 ᱨᱮ ᱯᱟᱲᱦᱟᱜ ᱠᱟᱱ ᱛᱟᱦᱮᱸ ᱠᱟᱱᱟᱭ, ᱩᱱᱤ ᱯᱚᱨᱤᱠᱠᱷᱟ ᱮᱢ ᱠᱟᱛᱮᱫ ᱚᱲᱟᱜ ᱨᱩᱣᱟᱹᱲ ᱡᱚᱠᱷᱟᱡ ᱚᱸᱰᱮ ᱥᱟᱭᱠᱮᱞ ᱛᱮ ᱪᱟᱞᱟᱜ ᱠᱟᱱ ᱛᱟᱦᱮᱸ ᱠᱟᱱᱟᱭ, ᱨᱟᱥᱛᱟ ᱨᱮ ᱥᱟᱭᱠᱮᱞ ᱟᱴᱚᱠ ᱠᱟᱛᱮ ᱩᱱᱤ ᱱᱟᱦᱟᱪᱟᱨ ᱨᱮᱭᱟᱜ ᱠᱚ ᱪᱮᱥᱴᱟ ᱞᱟᱜᱼᱟ᱾ ᱟᱨ ᱱᱩᱭ ᱫᱚ ᱛᱟᱦᱮᱸ ᱠᱟᱱᱟᱭ ᱛᱩᱲᱩᱠ ᱠᱚᱲᱟ᱾ ᱟᱴᱚᱠ ᱠᱟᱛᱮ ᱩᱱᱤ ᱱᱟᱦᱟᱪᱟᱨ ᱨᱮ ᱪᱮᱥᱴᱟᱭ ᱛᱟᱦᱮᱸ ᱠᱟᱱᱟᱭ᱾ ᱚᱱᱟ ᱥᱚᱢᱚᱭ ᱨᱮ ᱩᱱᱤ ᱡᱚᱠᱷᱚᱱ ᱜᱳᱞ ᱠᱮᱜᱼᱟᱭ, ᱪᱮᱸᱪᱟᱢᱮᱪᱤ ᱠᱮᱜᱼᱟᱭ, ᱯᱟᱥᱟᱯᱟᱥᱤ ᱠᱷᱚᱱ ᱦᱚᱲ ᱦᱮᱡ ᱠᱟᱛᱮ ᱩᱱᱤ ᱠᱚ ᱫᱩᱜ ᱫᱟᱨᱟᱢ ᱠᱮᱫᱮᱭᱟ᱾ ᱟᱨ ᱩᱱᱤ ᱠᱚᱭᱫᱤ ᱦᱚᱸᱠᱚ, ᱡᱟᱦᱟᱸᱭ ᱱᱟᱦᱟᱪᱟᱨᱚᱜ ᱠᱟᱱ ᱛᱟᱦᱮᱸ ᱠᱟᱱᱟ, ᱱᱟᱦᱟᱪᱟᱨᱮ ᱠᱟᱱ ᱛᱟᱦᱮᱸ ᱠᱟᱱᱟᱭ, ᱩᱱᱤ ᱦᱚᱸᱠᱚ ᱥᱟᱵ ᱠᱮᱫᱮᱭᱟ᱾ ᱥᱟᱵ ᱠᱟᱛᱮ ᱛᱷᱟᱱᱟ ᱛᱮᱠᱚ ᱟᱹᱜᱩ ᱟᱠᱟᱫᱮᱭᱟ, ᱥᱤᱵᱷᱤᱠ ᱯᱩᱞᱤᱥ᱾ ᱟᱨ ᱤᱱᱟᱹ ᱥᱟᱶᱨᱮ ᱩᱱ ᱦᱤᱞᱳᱜ ᱜᱮ ᱩᱱᱤ ᱫᱚ ᱧᱤᱫᱟᱹ ᱵᱮᱲᱟ ᱵᱤᱥᱱᱩᱯᱩᱨ ᱟᱫᱟᱞᱚᱛ ᱨᱮᱠᱚ ᱠᱳᱞ ᱟᱠᱟᱫᱮᱭᱟ᱾ ᱟᱨ ᱟᱭᱤᱱᱟᱱᱩᱜ ᱡᱟᱦᱟᱸ ᱵᱮᱵᱚᱥᱛᱷᱟ ᱦᱟᱛᱟᱣ ᱨᱮᱭᱟᱜ, ᱚᱱᱟ ᱠᱚ ᱡᱟᱦᱟᱸ ᱞᱟᱹᱜᱩ ᱟᱠᱟᱱᱟ, ᱚᱱᱟ ᱫᱷᱟᱨᱟ ᱚᱱᱩᱡᱟᱭᱤ ᱩᱱᱤᱭᱟᱜ ᱵᱤᱪᱟᱹᱨ ᱦᱩᱭᱩᱜᱼᱟ᱾ ᱟᱨ ᱛᱮᱦᱮᱧ ᱡᱟᱦᱟᱸ ᱯᱟᱛᱚᱥᱟᱨ ᱢᱩᱞᱩᱠ ᱛᱷᱟᱱᱟ ᱨᱮ ᱰᱮᱯᱩᱴᱮᱥᱚᱱ ᱮᱢ ᱥᱟᱱᱟᱢ ᱠᱚᱛᱮ ᱱᱚᱝᱠᱟ ᱦᱩᱸᱥᱤᱭᱟᱨᱤ ᱮᱢ ᱦᱩᱭᱮᱱᱟ, ᱡᱟᱦᱟᱸ ᱫᱚ ᱱᱚᱝᱠᱟᱱᱟᱜ ᱱᱤᱨᱜᱷᱤᱱ ᱜᱷᱚᱴᱚᱱᱟ ᱡᱮᱱᱚ ᱟᱫᱚ ᱟᱞᱚ ᱦᱩᱭᱩᱜ ᱢᱟ᱾ ᱧᱮᱞᱚᱜ ᱠᱟᱱᱟ, ᱠᱩᱲᱤ ᱜᱤᱫᱽᱨᱟᱹ ᱠᱚ ᱟᱛᱳ ᱠᱷᱚᱱ ᱠᱚ ᱦᱤᱡᱩᱜᱼᱟ, ᱱᱤᱝᱠᱟᱹ ᱡᱩᱫᱤ ᱱᱩᱠᱩ ᱪᱷᱟᱹᱛᱤᱠ ᱡᱟᱹᱛᱤ ᱠᱚ ᱟᱵᱚ ᱡᱟᱦᱟᱸ ᱫᱚ ᱜᱷᱮᱨᱟᱣ ᱠᱟᱛᱮᱫ ᱟᱵᱚᱨᱮᱱ ᱠᱩᱲᱤ ᱜᱤᱫᱽᱨᱟᱹ ᱱᱟᱦᱟᱪᱟᱨ ᱠᱚᱣᱟ ᱠᱚ, ᱵᱚᱛᱚᱨ ᱦᱚᱪᱚ ᱠᱚᱣᱟ ᱠᱚ, ᱚᱨ ᱤᱫᱤ ᱠᱚᱣᱟ ᱠᱚ, ᱛᱟᱦᱚᱞᱮ ᱠᱷᱟᱱ ᱟᱵᱚᱨᱮᱱ ᱠᱩᱲᱤ ᱜᱤᱫᱽᱨᱟᱹ ᱡᱟᱦᱟᱸ ᱥᱠᱩᱞ ᱠᱚᱞᱮᱡᱽ ᱦᱤᱡᱩᱜ ᱛᱮᱫᱚ ᱵᱚᱛᱚᱨ ᱠᱚ ᱵᱩᱡᱷᱟᱹᱣᱟ᱾ ᱤᱱᱟᱹ ᱦᱚᱛᱮᱡ ᱛᱮ ᱛᱮᱦᱮᱧ ᱱᱚᱰᱮ ᱥᱟᱱᱟᱢ ᱴᱚᱴᱷᱟ ᱨᱮᱱ ᱯᱟᱛᱚᱥᱟᱨ ᱮᱞᱟᱠᱟ, ᱢᱩᱞᱩᱠ ᱮᱞᱟᱠᱟ ᱨᱮᱱ ᱥᱟᱱᱟᱢ ᱴᱚᱴᱷᱟ ᱟᱛᱳ ᱢᱟᱹᱡᱷᱤ ᱠᱷᱚᱱᱟᱜ ᱥᱟᱱᱟᱢ ᱠᱚ ᱱᱚᱝᱠᱟ ᱱᱚᱰᱮ ᱰᱮᱯᱩᱴᱮᱥᱚᱱ ᱮᱢ ᱦᱩᱭᱱᱟ᱾ ᱟᱹᱰᱤ ᱟᱭᱢᱟ ᱡᱩᱣᱟᱹᱱ ᱠᱚ, ᱟᱭᱳ ᱠᱚ, ᱥᱟᱱᱟᱢ ᱠᱚ ᱥᱮᱴᱮᱨ ᱛᱟᱦᱮᱸ ᱠᱟᱛᱮ ᱱᱚᱰᱮ ᱦᱩᱸᱥᱤᱭᱟᱨᱤ ᱮᱢ ᱦᱩᱭᱱᱟ᱾ ᱟᱨ ᱥᱟᱝᱵᱤᱫᱷᱟᱱᱤᱠ ᱚᱫᱷᱤᱠᱟᱨ ᱞᱮᱠᱟᱛᱮ ᱡᱮ ᱱᱚᱝᱠᱟᱱᱟᱜ ᱱᱟᱦᱟᱪᱟᱨ ᱟᱫᱚ ᱟᱞᱚᱞᱮ ᱧᱮᱞ ᱢᱟ᱾ ᱱᱚᱰᱮ ᱛᱷᱟᱱᱟ ᱨᱮ IC, SDPO ᱟᱨ CI ᱟᱨ OC ᱛᱟᱦᱮᱸ ᱠᱟᱱᱟ ᱠᱤᱱ, ᱱᱩᱝᱠᱤᱱ ᱴᱷᱮᱡ ᱱᱚᱣᱟ ᱟᱨᱫᱟᱥ ᱥᱟᱠᱟᱢ ᱞᱮ ᱫᱚᱦᱚ ᱠᱮᱜᱼᱟ ᱡᱮ ᱱᱤᱝᱠᱟᱹᱱᱟᱜ ᱟᱜᱟᱢ ᱫᱤᱱ ᱨᱮᱫᱚ ᱟᱨᱚ ᱱᱚᱝᱠᱟᱱᱟᱜ ᱟᱞᱚ ᱧᱮᱞ ᱦᱩᱭᱩᱜ ᱛᱟᱞᱮ ᱢᱟ᱾ ᱟᱨ ᱱᱚᱣᱟ ᱠᱚ ᱡᱩᱫᱤ ᱧᱮᱞ ᱦᱩᱭᱩᱜᱼᱟ, ᱛᱟᱦᱚᱞᱮ ᱟᱞᱮ ᱦᱚᱸ ᱠᱤᱱᱛᱩ ᱟᱲᱟᱜ ᱠᱟᱛᱮ ᱫᱚ ᱠᱟᱛᱷᱟ ᱵᱟᱞᱮ ᱞᱟᱹᱭᱟ᱾ ᱟᱨ ᱡᱮ ᱱᱤᱝᱠᱟᱹ ᱡᱩᱫᱤ ᱟᱨ ᱱᱚᱰᱮ ᱡᱩᱫᱤ ᱱᱩᱭ ᱜᱟᱯᱟ ᱜᱮᱯᱮ ᱟᱲᱟᱜᱮᱭᱟ, ᱛᱟᱦᱚᱞᱮ ᱠᱷᱟᱱ ᱟᱜᱟᱢ ᱫᱤᱱ ᱨᱮ ᱡᱩᱫᱤ ᱱᱤᱝᱠᱟᱹᱱᱟᱜ ᱜᱷᱚᱴᱚᱱᱟ ᱦᱩᱭᱩᱜᱼᱟ, ᱱᱚᱣᱟ ᱪᱮᱛᱟᱱ ᱨᱮ ᱟᱞᱮ ᱟᱭᱤᱱ ᱡᱮᱱᱚ ᱟᱞᱚ ᱦᱟᱛᱟᱣ ᱦᱩᱭᱩᱜ ᱛᱟᱞᱮ ᱢᱟ᱾ ᱱᱚᱝᱠᱟᱱᱟᱜ ᱱᱟᱦᱟᱜ ᱵᱮᱵᱚᱥᱛᱷᱟ, ᱵᱤᱪᱟᱹᱨ ᱵᱮᱵᱚᱥᱛᱷᱟ ᱦᱩᱭᱩᱜ ᱢᱟ᱾ ᱱᱟᱦᱟᱪᱟᱨ ᱠᱟᱱ ᱡᱟᱦᱟᱸ, ᱩᱱᱤ ᱡᱟᱦᱟᱸᱭ ᱱᱟᱦᱟᱪᱟᱨ ᱠᱟᱱ, ᱩᱱᱤ ᱴᱷᱤᱠ ᱢᱚᱛᱚ ᱥᱟᱭᱮᱥᱛᱟ ᱦᱩᱭᱩᱜ ᱢᱟ᱾ ᱱᱚᱣᱟ ᱵᱤᱪᱟᱹᱨ ᱠᱚᱭ ᱠᱟᱛᱮ ᱛᱮᱦᱮᱧ ᱛᱷᱟᱱᱟ ᱦᱚᱸ ᱮᱥᱰᱤᱯᱤᱳ ᱥᱟᱦᱮᱵᱽ ᱱᱚᱣᱟ ᱟᱥᱥᱟᱥ ᱮ ᱮᱢ ᱠᱟᱫ ᱞᱮᱭᱟ ᱡᱮ ᱱᱩᱭ ᱫᱚ ᱥᱟᱡᱟᱭ ᱮᱢ ᱦᱩᱭ ᱠᱟᱱᱟ, ᱢᱚᱬᱮ ᱜᱚᱴᱮᱡ ᱫᱷᱟᱨᱟ ᱚᱱᱩᱡᱟᱭᱤ ᱥᱟᱡᱟ ᱮᱢ ᱦᱩᱭ ᱠᱟᱱᱟ, ᱡᱟᱦᱟᱸ ᱫᱚ ᱢᱮᱱ ᱢᱮᱱ ᱥᱟᱡᱟ ᱨᱮᱭᱟᱜ ᱫᱷᱟᱨᱟ ᱢᱮᱱᱟᱜᱼᱟ, ᱟᱨ ᱱᱩᱭ ᱫᱚ ᱪᱷᱟᱲᱟ ᱵᱟᱭ ᱧᱟᱢᱟ᱾ ᱦᱮᱸ, ᱤᱧᱟᱹᱜ ᱧᱩᱛᱩᱢ ᱫᱚ ᱥᱮᱢ ᱢᱟᱱᱰᱤ᱾ ᱤᱧ ᱫᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱵᱟᱸᱠᱩᱲᱟ ᱡᱮᱞᱟ ᱯᱟᱨᱜᱟᱱᱟ ᱵᱟᱵᱟ᱾